ᱞᱟᱥᱟᱲᱦᱮᱫ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱠᱟᱱᱣᱟ ᱠᱚᱨᱮᱱᱟᱜ ᱪᱩᱨᱤᱛ᱾ ᱟᱫᱚ ᱱᱚᱜᱼᱚ ᱱᱟ ᱠᱟᱱᱣᱟ ᱨᱮᱱᱟᱜ ᱠᱟᱛᱷᱟ ᱫᱚ ᱢᱟᱲᱟᱝ ᱵᱷᱤᱰᱤᱭᱳ ᱨᱮᱦᱚᱧ ᱞᱟᱹᱭ ᱞᱮᱫ ᱛᱟᱦᱮᱸᱫ, ᱚᱱᱟ ᱟᱹᱲᱟᱹ ᱠᱚᱨᱮᱱᱟᱜ ᱯᱟᱹᱨᱤᱥ, ᱩᱱ ᱚᱠᱛᱚᱧ ᱞᱟᱹᱭ ᱞᱮᱫ ᱛᱟᱦᱮᱸᱫ ᱠᱟᱱᱣᱟ ᱨᱮᱱᱟᱜ ᱠᱟᱛᱷᱟ ᱫᱚ ᱛᱟᱭᱚᱢ ᱛᱮᱵᱚᱱ ᱢᱮᱱᱟ᱾ ᱟᱫᱚ ᱚᱱᱟᱜᱮ ᱛᱮᱦᱮᱧ ᱫᱚ ᱠᱟᱱᱣᱟ ᱨᱮᱱᱟᱜ ᱪᱩᱨᱤᱛ ᱠᱟᱛᱷᱟ ᱵᱚᱱ ᱜᱟᱞᱢᱟᱨᱟᱣᱟ᱾ ᱟᱫᱚ ᱠᱟᱱᱣᱟ ᱟᱹᱲᱟᱹ ᱫᱚ ᱚᱠᱟ ᱞᱮᱠᱟᱱᱟ, ᱚᱱᱟ ᱫᱚᱵᱚᱱ ᱵᱟᱲᱟᱭ ᱜᱮᱭᱟ᱾ ᱠᱟᱱᱣᱟ ᱟᱹᱲᱟᱹ ᱠᱚᱫᱚ ᱚᱠᱟ ᱟᱹᱲᱟᱹᱛᱮ ᱠᱟᱹᱢᱤ ᱦᱩᱭᱩᱜ ᱨᱮᱱᱟᱜ ᱠᱟᱛᱷᱟ ᱵᱩᱡᱷᱟᱹᱜᱼᱟ, ᱚᱱᱮ ᱚᱱᱟ ᱠᱚᱜᱮ ᱠᱟᱱᱣᱟ ᱯᱟᱹᱨᱤᱥ ᱟᱹᱲᱟᱹ ᱠᱚᱫᱚ ᱠᱟᱱᱟ᱾ ᱟᱫᱚ ᱠᱟᱱᱣᱟ ᱨᱮᱱᱟᱜ ᱪᱩᱨᱤᱛ ᱠᱟᱛᱷᱟ ᱵᱚᱱ ᱜᱟᱞᱢᱟᱨᱟᱣ ᱞᱟᱦᱟᱨᱮ ᱠᱟᱱᱣᱟ ᱨᱮᱱᱟᱜ ᱛᱚᱨᱚᱱ ᱠᱟᱛᱷᱟ ᱟᱨᱦᱚᱸ ᱢᱮᱱᱟᱜᱼᱟ᱾ ᱟᱫᱚ ᱛᱚᱨᱚᱱ ᱠᱟᱛᱷᱟ ᱫᱚ ᱛᱟᱭᱚᱢ ᱛᱮᱵᱚᱱ ᱢᱮᱱᱟ᱾ ᱟᱫᱚ ᱚᱱᱟ ᱢᱟᱲᱟᱝ ᱨᱮ ᱠᱟᱱᱣᱟ ᱛᱤᱱ ᱞᱮᱠᱟᱱᱟ, ᱚᱱᱟ ᱵᱚᱱ ᱵᱟᱰᱟᱭ ᱜᱚᱫ ᱞᱮᱜᱮ ᱦᱟᱸᱜ᱾ ᱠᱟᱱᱣᱟ ᱫᱚ ᱢᱚᱬᱮ ᱞᱮᱠᱟᱛᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱢᱩᱬᱩᱛ ᱠᱟᱱᱣᱟ, ᱫᱚᱥᱟᱨ ᱫᱚ ᱦᱩᱭᱩᱜ ᱠᱟᱱᱟ ᱡᱚᱲᱚᱱ ᱠᱟᱱᱣᱟ, ᱤᱱᱟᱹ ᱛᱟᱭᱚᱢ ᱚᱨᱥᱚᱝᱟᱱ ᱠᱟᱱᱣᱟ, ᱤᱱᱟᱹ ᱛᱟᱭᱚᱢ ᱵᱮᱢᱩᱛᱟᱹᱱᱟᱱ ᱠᱟᱱᱣᱟ, ᱤᱱᱟᱹ ᱛᱟᱭᱚᱢ ᱦᱩᱭᱩᱜ ᱠᱟᱱᱟ ᱡᱚᱱᱚᱱ ᱠᱟᱱᱣᱟ᱾ ᱦᱚᱸᱜᱼᱚ ᱱᱟ ᱠᱚ ᱢᱚᱬᱮ ᱜᱚᱴᱟᱝ ᱠᱟᱱᱟ ᱠᱟᱱᱣᱟ ᱨᱮᱱᱟᱜ ᱦᱟᱹᱴᱤᱧ ᱫᱚ᱾ ᱟᱫᱚ ᱱᱚᱣᱟ ᱨᱮᱱᱟᱜ ᱱᱤᱛᱚᱜ ᱫᱚ ᱯᱷᱚᱴᱮᱞ ᱞᱮᱠᱟᱛᱮ ᱵᱚᱱ ᱜᱟᱞᱢᱟᱨᱟᱣᱟ ᱦᱟᱸᱜ᱾ ᱯᱷᱚᱴᱮᱞ ᱞᱮᱠᱟᱛᱮ ᱫᱚ ᱯᱩᱭᱞᱩ ᱨᱮ ᱢᱮᱱᱟᱜᱼᱟ ᱦᱟᱸᱜ ᱢᱩᱬᱩᱛ ᱠᱟᱱᱣᱟ᱾ ᱢᱩᱬᱩᱛ ᱠᱟᱱᱣᱟ ᱫᱚ ᱚᱠᱟ ᱞᱮᱠᱟᱱᱟᱜ ᱵᱚ ᱢᱮᱛᱟᱜ ᱠᱟᱱᱟ? ᱢᱩᱬᱩᱛ ᱠᱟᱱᱣᱟ ᱫᱚ ᱢᱤᱫᱴᱟᱝ ᱟᱹᱭᱟᱹᱛ ᱨᱮ ᱢᱤᱫᱴᱟᱝ ᱥᱩᱢᱩᱝ ᱜᱮ ᱠᱟᱱᱣᱟ ᱟᱹᱲᱟᱹ ᱛᱟᱦᱮᱱᱟ, ᱚᱱᱮ ᱚᱱᱠᱟᱱᱟᱜ ᱠᱚᱜᱮ ᱦᱩᱭᱩᱜ ᱠᱟᱱᱟ ᱢᱩᱬᱩᱛ ᱠᱟᱱᱣᱟ ᱫᱚ᱾ ᱢᱤᱫᱴᱟᱝ ᱟᱹᱭᱟᱹᱛ ᱨᱮ ᱢᱤᱫᱴᱟᱝ ᱜᱮ ᱠᱟᱱᱣᱟ ᱟᱹᱲᱟᱹ ᱛᱟᱦᱮᱸ ᱠᱟᱛᱮ ᱚᱱᱟ ᱟᱹᱭᱟᱹᱛ ᱨᱮᱱᱟᱜ ᱟᱹᱭᱟᱹᱛ ᱮ ᱯᱷᱚᱴᱮᱞᱟ, ᱚᱱᱮ ᱚᱱᱟ ᱜᱮ ᱦᱩᱭᱩᱜ ᱠᱟᱱᱟ ᱢᱩᱬᱩᱛ ᱠᱟᱱᱣᱟ ᱫᱚ᱾ ᱟᱫᱚ ᱚᱱᱟ ᱫᱚ ᱚᱠᱟ ᱞᱮᱠᱟᱱᱟᱜ? ᱱᱚᱰᱮ ᱦᱟᱸᱜ ᱞᱤᱧ ᱚᱞᱮᱜᱼᱟ ᱥᱩᱢᱤ ᱫᱟᱠᱟᱭ ᱡᱚᱢ ᱠᱮᱫᱼᱟ᱾ ᱱᱚᱜᱼᱚ ᱱᱟ, ᱱᱚᱰᱮ ᱥᱩᱢᱤ ᱫᱟᱠᱟᱭ ᱡᱚᱢ ᱠᱮᱫᱼᱟ᱾ ᱟᱫᱚ ᱦᱚᱸᱜᱼᱚ ᱱᱟ ᱫᱚ, ᱱᱚᱜᱼᱚ ᱱᱟ ᱟᱹᱭᱟᱹᱛ ᱨᱮ ᱱᱚᱜᱼᱚ ᱱᱟ ᱡᱚᱢ ᱫᱚ ᱦᱩᱭᱩᱜ ᱠᱟᱱᱟ ᱠᱟᱱᱣᱟ ᱟᱹᱲᱟᱹ ᱠᱟᱱᱟ᱾ ᱟᱫᱚ ᱦᱚᱸᱜᱼᱚ ᱱᱟ ᱟᱹᱭᱟᱹᱛ ᱨᱮᱫᱚ ᱱᱚᱜᱼᱚ ᱱᱟ ᱡᱚᱢ ᱫᱚ ᱢᱤᱫᱴᱟᱝ, ᱚᱱᱟ ᱠᱟᱱᱣᱟ ᱟᱹᱲᱟᱹ ᱫᱚ ᱢᱤᱫᱴᱟᱝ ᱜᱮᱭᱟ, ᱚᱱᱟᱛᱮ ᱱᱚᱣᱟ ᱫᱚ ᱦᱩᱭᱩᱜ ᱠᱟᱱᱟ ᱢᱩᱬᱩᱫ ᱠᱟᱱᱣᱟ ᱟᱹᱲᱟᱹ ᱠᱟᱱᱟ᱾ ᱟᱢᱮᱢ ᱥᱮᱱ ᱮᱱᱟ, ᱩᱱᱠᱩ ᱠᱚ ᱦᱮᱡ ᱮᱱᱟ, ᱚᱸᱰᱮ ᱥᱮᱱ᱾ ᱟᱫᱚ ᱚᱱᱮ ᱚᱱᱟ ᱟᱹᱭᱟᱹᱛ ᱨᱮᱫᱚ ᱥᱮᱱ ᱫᱚ ᱦᱩᱭᱩᱜ ᱠᱟᱱᱟ ᱢᱩᱬᱩᱫ ᱠᱟᱱᱣᱟ᱾ ᱩᱱᱠᱩ ᱠᱚ ᱦᱮᱡ ᱮᱱᱟ, ᱚᱱᱟ ᱦᱮᱡ ᱫᱚ ᱚᱱᱟ ᱟᱹᱭᱟᱹᱛ ᱨᱮᱱᱟᱜ ᱢᱩᱬᱩᱫ ᱠᱟᱱᱣᱟ ᱠᱟᱱᱟ᱾ ᱚᱱᱟ ᱟᱹᱭᱟᱹᱛ ᱨᱮᱫᱚ ᱢᱤᱫᱴᱟᱝ ᱥᱩᱢᱩᱝ ᱜᱮ ᱠᱟᱱᱣᱟ ᱟᱹᱲᱟᱹ ᱫᱚ ᱛᱟᱦᱮᱱᱟ᱾ ᱚᱱᱮ ᱚᱱᱠᱟᱱᱟᱜ ᱠᱚᱜᱮ ᱦᱩᱭᱩᱜ ᱠᱟᱱᱟ ᱢᱩᱬᱩᱫ ᱠᱟᱱᱣᱟ ᱫᱚ᱾ ᱟᱫᱚ ᱤᱱᱟᱹ ᱛᱟᱭᱚᱢ ᱛᱟᱦᱮᱸ ᱞᱮᱱᱟ ᱡᱚᱲᱚᱱ ᱠᱟᱱᱣᱟ᱾ ᱚᱱᱟ ᱫᱚ ᱚᱠᱟ ᱞᱮᱠᱟᱱᱟ? ᱚᱠᱟ ᱠᱚ ᱠᱟᱱᱣᱟ ᱟᱹᱲᱟᱹ ᱢᱤᱫᱴᱟᱝ ᱟᱹᱭᱟᱹᱛ ᱨᱮ ᱵᱟᱨᱭᱟ ᱞᱮᱠᱟ ᱠᱟᱱᱣᱟ ᱟᱹᱲᱟᱹ ᱛᱟᱦᱮᱱᱟ, ᱚᱱᱮ ᱚᱱᱟ ᱜᱮ ᱦᱩᱭᱩᱜ ᱠᱟᱱᱟ ᱡᱚᱲᱚᱱ ᱠᱟᱱᱣᱟ᱾ ᱢᱤᱫᱴᱟᱝ ᱟᱹᱭᱟᱹᱛ ᱨᱮ ᱵᱟᱨᱭᱟ ᱞᱮᱠᱟ ᱠᱟᱱᱣᱟ ᱟᱹᱲᱟᱹ ᱛᱮ ᱛᱟᱦᱮᱸ ᱠᱟᱛᱮ ᱚᱱᱟ ᱟᱹᱭᱟᱹᱛ ᱨᱮᱱᱟᱜ ᱟᱹᱭᱟᱹᱛ ᱮ ᱯᱷᱚᱴᱮᱞᱟ, ᱚᱱᱮ ᱚᱱᱠᱟᱱᱟᱜ ᱠᱚᱜᱮ ᱦᱩᱭᱩᱜ ᱠᱟᱱᱟ ᱡᱚᱲᱚᱱ ᱠᱟᱱᱣᱟ ᱫᱚ᱾ ᱟᱫᱚ ᱱᱚᱰᱮ ᱦᱟᱸᱜ ᱞᱤᱧ ᱞᱟᱹᱭᱮᱜᱼᱟ, ᱥᱩᱢᱤ ᱵᱟᱲᱜᱮ ᱠᱷᱚᱱ᱾ ᱟᱲᱟᱜ ᱮ ᱥᱤᱫ ᱟᱹᱜᱩ ᱠᱮᱫᱼᱟ᱾ ᱟᱫᱚ ᱥᱩᱢᱤ ᱵᱟᱲᱜᱮ ᱠᱷᱚᱱ ᱟᱲᱟᱜ ᱮ ᱥᱤᱫ ᱟᱹᱜᱩ ᱠᱮᱫᱼᱟ᱾ ᱟᱫᱚ ᱱᱚᱣᱟ ᱟᱹᱭᱟᱹᱛ ᱨᱮ ᱤᱧᱤᱧ ᱢᱮᱱ ᱟᱠᱟᱫᱼᱟ, ᱢᱤᱫᱴᱟᱝ ᱟᱹᱭᱟᱹᱛ ᱨᱮ ᱵᱟᱨᱭᱟ ᱠᱟᱱᱣᱟ ᱟᱹᱲᱟᱹ ᱛᱟᱦᱮᱱᱟ᱾ ᱚᱱᱮ ᱚᱱᱟ ᱜᱮ ᱦᱩᱭᱩᱜ ᱠᱟᱱᱟ ᱚᱱᱟ ᱨᱮᱱᱟᱜ ᱫᱚ ᱡᱚᱲᱚᱱ ᱠᱟᱱᱣᱟ ᱟᱹᱲᱟᱹ ᱫᱚ᱾ ᱱᱚᱰᱮ ᱢᱮᱱᱟᱜᱼᱟ ᱥᱤᱫ, ᱱᱚᱣᱟ ᱦᱚᱸ ᱠᱟᱱᱣᱟ ᱟᱹᱲᱟᱹ ᱠᱟᱱᱟ᱾ ᱟᱹᱜᱩ ᱦᱚᱸ, ᱱᱚᱣᱟ ᱦᱚᱸ ᱠᱟᱱᱣᱟ ᱟᱹᱲᱟᱹ ᱠᱟᱱᱟ᱾ ᱟᱫᱚ ᱚᱱᱟᱛᱮ ᱱᱚᱜᱼᱚ ᱱᱟ ᱟᱹᱭᱟᱹᱛ ᱨᱮᱫᱚ ᱵᱟᱨᱭᱟ ᱞᱮᱠᱟ ᱠᱟᱱᱣᱟ ᱟᱹᱲᱟᱹ ᱢᱮᱱᱟᱜ ᱛᱮ ᱱᱚᱣᱟ ᱫᱚᱠᱚ ᱢᱮᱛᱟᱜᱼᱟ ᱦᱟᱸᱜ ᱡᱚᱲᱚᱱ ᱠᱟᱱᱣᱟ ᱟᱹᱲᱟᱹ᱾ ᱤᱱᱟᱹ ᱛᱟᱭᱚᱢ ᱛᱟᱦᱮᱸ ᱞᱮᱱᱟ ᱚᱨᱥᱚᱝ᱾ ᱚᱨᱥᱚᱝ ᱚᱠᱟ ᱞᱮᱠᱟᱱᱟᱜ ᱫᱚ? ᱚᱨᱥᱚᱝ ᱠᱟᱱᱣᱟ ᱫᱚ ᱚᱠᱟ ᱞᱮᱠᱟᱱᱟᱜ? ᱚᱱᱟ ᱫᱚ ᱢᱤᱫᱴᱟᱝ ᱟᱹᱭᱟᱹᱛ ᱨᱮ ᱚᱱᱟ ᱟᱹᱲᱟᱹ ᱫᱚ ᱠᱟᱱᱣᱟ ᱟᱹᱲᱟᱹ ᱫᱚ ᱵᱟᱝ ᱠᱟᱱᱟ, ᱢᱮᱱᱠᱷᱟᱱ ᱚᱱᱟ ᱢᱟᱲᱟᱝ ᱨᱮ ᱡᱟᱦᱟᱸ ᱠᱟᱱᱣᱟ ᱟᱹᱲᱟᱹ ᱢᱮᱱᱟᱜ ᱫᱚ, ᱚᱱᱟ ᱠᱷᱚᱱ ᱛᱟᱭᱚᱢ ᱨᱮ ᱡᱟᱦᱟᱸ ᱟᱹᱲᱟᱹ ᱛᱟᱦᱮᱱ ᱫᱚ, ᱚᱱᱟ ᱫᱚ ᱢᱟᱲᱟᱝ ᱨᱮ ᱛᱟᱦᱮᱸ ᱟᱠᱟᱱ ᱠᱟᱱᱣᱟ ᱟᱹᱲᱟᱹ ᱨᱮᱱᱟᱜ ᱚᱨᱥᱚᱝ ᱛᱮ ᱠᱟᱱᱣᱟ ᱟᱹᱲᱟᱹ ᱦᱩᱭᱩᱜᱼᱟ᱾ ᱠᱟᱛᱷᱟ ᱛᱮᱫ ᱫᱚ ᱱᱚᱝᱠᱟᱭᱮᱱᱟ, ᱟᱹᱭᱟᱹᱛ ᱨᱮ, ᱚᱱᱟ ᱫᱚ ᱠᱟᱱᱣᱟ ᱟᱹᱲᱟᱹ ᱫᱚ ᱵᱟᱝ ᱠᱟᱱᱟ, ᱢᱮᱱᱠᱷᱟᱱ ᱟᱹᱭᱟᱹᱛ ᱨᱮ ᱢᱟᱲᱟᱝ ᱨᱮ ᱡᱟᱦᱟᱸ ᱠᱟᱱᱣᱟ ᱟᱹᱲᱟᱹ ᱢᱮᱱᱟᱜ ᱫᱚ, ᱚᱱᱟ ᱨᱮᱱᱟᱜ ᱚᱨᱥᱚᱝ ᱛᱮ ᱛᱟᱭᱚᱢ ᱨᱮ ᱡᱟᱦᱟᱸ ᱟᱹᱲᱟᱹ ᱢᱮᱱᱟᱜ ᱫᱚ, ᱚᱱᱮ ᱚᱱᱟ ᱚᱨᱥᱚᱝ ᱛᱮᱜᱮ ᱚᱱᱟ ᱫᱚ ᱠᱟᱱᱣᱟ ᱯᱟᱹᱨᱤ, ᱠᱟᱱᱣᱟ ᱟᱹᱲᱟᱹ ᱞᱮᱠᱟ ᱦᱩᱭᱩᱜᱼᱟ᱾ ᱚᱱᱟ ᱫᱚ ᱚᱠᱟ ᱞᱮᱠᱟ? ᱪᱟᱹᱱᱤ ᱥᱩᱢᱤ ᱛᱮᱫ᱾ ᱛᱮᱡ ᱮ ᱤᱛᱤᱡ ᱢᱟᱭᱟᱢ ᱠᱮᱫᱮᱭᱟ᱾ ᱦᱚᱸᱜᱼᱚ ᱱᱟ ᱟᱹᱭᱟᱹᱛ ᱨᱮ ᱪᱟᱹᱱᱤ ᱥᱩᱢᱤ ᱛᱮᱡ ᱮ ᱤᱛᱤᱡ ᱢᱟᱭᱟᱢ ᱠᱮᱫᱮᱭᱟ᱾ ᱟᱫᱚ ᱱᱚᱜᱼᱚ ᱱᱚᱰᱮ ᱥᱩᱢᱤ ᱛᱮᱡ ᱮ ᱤᱛᱤᱡ ᱫᱚ ᱠᱟᱱᱣᱟ ᱟᱹᱲᱟᱹ ᱠᱟᱱᱟ᱾ ᱢᱟᱭᱟᱢ ᱫᱚ ᱠᱟᱱᱣᱟ ᱟᱹᱲᱟᱹ ᱫᱚ ᱵᱟᱝ ᱠᱟᱱᱟ᱾ ᱞᱟᱹᱭ ᱠᱟᱜ ᱟᱹᱧ ᱦᱟᱸᱜ, ᱟᱹᱭᱟᱹᱛ ᱨᱮ ᱢᱟᱲᱟᱝ ᱨᱮ ᱯᱩᱭᱞᱩ ᱨᱮ ᱢᱮᱱᱟᱜᱼᱟ ᱤᱛᱤᱡ, ᱠᱟᱱᱣᱟ ᱟᱹᱲᱟᱹ ᱠᱟᱱᱟ᱾ ᱤᱱᱟᱹ ᱛᱟᱭᱚᱢ ᱨᱮ ᱢᱟᱭᱟᱢ ᱢᱮᱱᱟᱜᱼᱟ, ᱚᱱᱟ ᱫᱚ ᱠᱟᱱᱣᱟ ᱟᱹᱲᱟᱹ ᱫᱚ ᱵᱟᱝ ᱠᱟᱱᱟ᱾ ᱟᱫᱚ ᱚᱱᱟ ᱞᱮᱠᱟᱛᱮ ᱞᱟᱹᱭ ᱢᱟᱲᱟᱝ ᱨᱮ ᱢᱮᱱᱟᱜ ᱱᱚᱣᱟ ᱨᱮᱱᱟᱜ ᱚᱨᱥᱚᱝ ᱛᱮ ᱦᱚᱸ ᱚᱱᱟ ᱢᱟᱭᱟᱢ ᱫᱚ ᱠᱟᱱᱣᱟ ᱟᱹᱲᱟᱹ ᱞᱮᱠᱟ ᱦᱩᱭ ᱟᱠᱟᱱᱟ᱾ ᱢᱮᱱᱠᱷᱟᱱ ᱢᱟᱭᱟᱢ ᱫᱚ ᱠᱟᱱᱣᱟ ᱟᱹᱲᱟᱹ ᱫᱚ ᱵᱟᱝ ᱠᱟᱱᱟ, ᱚᱱᱟ ᱫᱚ ᱧᱩᱱᱩᱢ ᱯᱟᱹᱨᱤᱥ ᱟᱹᱲᱟᱹ ᱠᱟᱱᱟ᱾ ᱟᱫᱚ ᱚᱱᱟ ᱞᱮᱠᱟᱛᱮ ᱱᱚᱜᱼᱚ ᱱᱚᱝᱠᱟᱱᱟᱜ ᱫᱚ ᱦᱩᱭᱩᱜ ᱠᱟᱱᱟ ᱚᱨᱥᱚᱝᱟᱱ ᱠᱟᱱᱣᱟ᱾ ᱟᱨᱚ ᱚᱱᱠᱟ ᱜᱮ ᱢᱮᱱᱟᱜᱼᱟ, ᱡᱮᱢᱚᱱ ᱟᱹᱰᱤ ᱡᱳᱨᱮᱢ ᱡᱚᱢ ᱤᱛᱤᱞ ᱮᱱᱟ ᱵᱟᱝ? ᱟᱹᱰᱤ ᱡᱳᱨᱮᱢ ᱡᱚᱢ ᱤᱛᱤᱞ ᱮᱱᱟ ᱵᱟᱝ? ᱡᱚᱢ ᱤᱛᱤᱞ, ᱱᱚᱰᱮ ᱡᱚᱢ ᱤᱛᱤᱞ, ᱱᱚᱜᱼᱚ ᱱᱟ ᱡᱚᱢ ᱤᱛᱤᱞ᱾ ᱟᱫᱚ ᱡᱚᱢ ᱫᱚ ᱦᱩᱭᱩᱜ ᱠᱟᱱᱟ ᱠᱟᱱᱣᱟ ᱟᱹᱲᱟᱹ ᱠᱟᱱᱟ, ᱠᱷᱟᱱ ᱤᱛᱤᱞ ᱫᱚ ᱠᱟᱱᱣᱟ ᱟᱹᱲᱟᱹ ᱫᱚ ᱵᱟᱝ ᱠᱟᱱᱟ ᱛᱚ᱾ ᱟᱹᱰᱤ ᱡᱳᱨᱮᱢ ᱡᱚᱢ ᱤᱛᱤᱞ ᱮᱱᱟ ᱵᱟᱝ? ᱟᱫᱚ ᱱᱚᱣᱟ ᱟᱹᱰᱤ ᱡᱳᱨᱮᱢ ᱡᱚᱢ ᱤᱛᱤᱞ ᱮᱱᱟ ᱵᱟᱝ, ᱚᱱᱟ ᱟᱹᱭᱟᱹᱛ ᱨᱮ ᱱᱚᱜᱼᱚ ᱱᱟ ᱡᱚᱢ ᱫᱚ ᱦᱩᱭᱩᱜ ᱠᱟᱱᱟ ᱠᱟᱱᱣᱟ ᱟᱹᱲᱟᱹ᱾ ᱟᱨ ᱤᱛᱤᱞ ᱫᱚ ᱵᱟᱝ ᱠᱟᱱᱟ ᱠᱟᱱᱣᱟ ᱟᱹᱲᱟᱹ ᱫᱚ᱾ ᱟᱫᱚ ᱱᱚᱜᱼᱚᱱᱟ ᱚᱨᱥᱚᱝ ᱛᱮᱜᱮ ᱚᱱᱟ ᱤᱛᱤᱞ ᱫᱚ ᱠᱟᱱᱣᱟ ᱟᱹᱲᱟᱹ ᱞᱮᱠᱟ ᱦᱩᱭ ᱠᱟᱱᱟ᱾ ᱟᱫᱚ ᱱᱚᱜᱼᱚᱱᱟ ᱜᱮ ᱦᱩᱭᱩᱜ ᱠᱟᱱᱟ ᱚᱨᱥᱚᱝᱟᱱ ᱠᱟᱱᱣᱟ ᱟᱹᱲᱟᱹ ᱠᱚᱫᱚ᱾ ᱤᱱᱟᱹ ᱛᱟᱭᱚᱢ ᱚᱨᱥᱚᱝ, ᱤᱱᱟᱹ ᱛᱟᱭᱚᱢ ᱢᱮᱱᱟᱜᱼᱟ, ᱯᱩᱭᱞᱩ ᱨᱮ ᱛᱟᱦᱮᱸᱭᱮᱱᱟ ᱢᱩᱲᱩᱛᱟᱱ, ᱤᱱᱟᱹ ᱛᱟᱭᱚᱢ ᱡᱚᱲᱚᱱ, ᱤᱱᱟᱹ ᱛᱟᱭᱚᱢ ᱚᱨᱥᱚᱝ, ᱤᱱᱟᱹ ᱛᱟᱭᱚᱢ ᱵᱮᱢᱩᱛᱟᱹᱱ᱾ ᱵᱮᱢᱩᱛᱟᱹᱱ, ᱚᱱᱟ ᱫᱚ ᱚᱠᱟ ᱠᱚ ᱟᱹᱲᱟᱹ, ᱠᱟᱱᱣᱟ ᱟᱹᱲᱟᱹ ᱨᱮᱱᱟᱜ ᱢᱩᱛᱟᱹᱱ ᱫᱚ ᱵᱟᱭ ᱛᱟᱦᱮᱱᱟ, ᱚᱱᱮ ᱚᱱᱠᱟᱱᱟᱜ ᱠᱚᱜᱮ᱾ ᱡᱮᱢᱚᱱ ᱚᱠᱟ ᱠᱚ ᱠᱟᱱᱣᱟ ᱟᱹᱲᱟᱹ ᱨᱮᱱᱟᱜ ᱢᱩᱛᱟᱹᱱ ᱫᱚ ᱵᱟᱝ ᱛᱟᱦᱮᱱᱟ, ᱢᱮᱱᱠᱷᱟᱱ ᱢᱩᱛᱟᱹᱱ ᱫᱚ ᱡᱤᱣᱤ ᱟᱹᱱᱤᱡ, ᱥᱟᱺᱜᱤᱧ ᱜᱚᱨᱚᱱ ᱟᱨ ᱧᱩᱱᱩᱢ ᱯᱟᱹᱨᱤᱥ ᱨᱮᱱᱟᱜ ᱠᱟᱱᱟ᱾ ᱦᱚᱸᱜᱼᱚ ᱱᱚᱝᱠᱟᱱᱟᱜ᱾ ᱡᱤᱣᱤ ᱟᱹᱱᱤᱡ ᱫᱚ ᱚᱠᱚᱭᱟᱜ ᱡᱤᱣᱤ ᱢᱮᱱᱟᱜᱼᱟ, ᱩᱱᱠᱩ ᱜᱮᱵᱚᱱ ᱢᱮᱛᱟ ᱠᱚᱣᱟ ᱡᱤᱣᱤ ᱟᱹᱱᱤᱡ᱾ ᱥᱟᱺᱜᱤᱧ ᱜᱚᱨᱚᱱ ᱫᱚ ᱚᱠᱟ ᱠᱚ ᱟᱹᱲᱟᱹᱛᱮ ᱟᱯᱚᱱ ᱠᱷᱚᱱ ᱥᱟᱺᱜᱤᱧ ᱨᱮ ᱛᱟᱦᱮᱸ ᱠᱟᱛᱮ ᱧᱮᱞᱚᱜ ᱵᱟᱝ ᱧᱮᱞᱚᱜ, ᱚᱱᱮ ᱚᱱᱠᱟᱱ ᱠᱟᱛᱷᱟ ᱜᱮ ᱦᱩᱭᱩᱜ ᱠᱟᱱᱟ ᱥᱟᱺᱜᱤᱧ ᱜᱚᱨᱚᱱ ᱫᱚ᱾ ᱟᱨ ᱧᱩᱱᱩᱢ ᱫᱚ ᱧᱩᱛᱩᱢ ᱵᱩᱡᱷᱟᱹᱣ ᱞᱮᱱᱠᱷᱟᱱ ᱚᱱᱮ ᱚᱱᱠᱟᱱᱟᱜ᱾ ᱟᱫᱚ ᱱᱚᱰᱮ ᱚᱱᱟ ᱫᱚ ᱢᱩᱛᱟᱹᱱᱟᱜ ᱠᱟᱛᱷᱟ ᱞᱮᱠᱟᱛᱤᱧ ᱢᱮᱱ ᱠᱮᱜᱼᱟ᱾ ᱟᱫᱚ ᱱᱚᱰᱮᱧ ᱚᱞ ᱠᱮᱜᱼᱟ ᱦᱟᱸᱜ, ᱦᱚᱭ ᱮᱫᱟᱭ᱾ ᱟᱫᱚ ᱦᱚᱭ ᱮᱫᱟᱭ᱾ ᱟᱫᱚ ᱱᱚᱰᱮ ᱫᱚ ᱦᱟᱸᱜ ᱢᱩᱛᱟᱹᱱ ᱫᱚ ᱵᱟᱹᱱᱩᱜ ᱮᱭᱟ᱾ ᱢᱮᱱᱠᱷᱟᱱ ᱱᱚᱰᱮ ᱫᱚ ᱱᱚᱜᱼᱚ ᱱᱟ ᱦᱚᱭ ᱮᱫᱟᱭ, ᱟᱫᱚ ᱱᱚᱣᱟ ᱫᱚ ᱦᱩᱭᱩᱜ ᱠᱟᱱᱟ ᱠᱟᱱᱣᱟ ᱞᱮᱠᱟ ᱵᱩᱡᱷᱟᱹᱜ ᱠᱟᱱᱟ᱾ ᱦᱚᱸᱜᱼᱚ ᱱᱟ ᱦᱩᱭᱩᱜ ᱠᱟᱱᱟ ᱵᱮᱢᱩᱛᱟᱹᱱ ᱠᱟᱱᱣᱟ ᱫᱚ᱾ ᱟᱨ ᱤᱱᱟᱹ ᱛᱟᱭᱚᱢ ᱦᱩᱭᱩᱜ ᱠᱟᱱᱟ ᱡᱚᱱᱚᱝ ᱠᱟᱱᱣᱟ᱾ ᱡᱚᱱᱚᱝ ᱠᱟᱱᱣᱟ ᱫᱚ ᱚᱠᱟ ᱞᱮᱠᱟᱱᱟ? ᱚᱠᱟ ᱠᱟᱱᱣᱟ ᱟᱹᱲᱟᱹ ᱨᱮᱱᱟᱜ ᱛᱟᱹᱯᱤᱧ ᱥᱮ ᱛᱟᱨᱠᱚ ᱫᱚ ᱢᱩᱛᱟᱹᱱ ᱪᱮᱛᱟᱱ ᱨᱮ ᱧᱩᱨᱩᱜᱼᱟ᱾ ᱚᱠᱟ ᱠᱟᱱᱣᱟ ᱟᱹᱲᱟᱹ ᱨᱮᱱᱟᱜ ᱛᱟᱹᱯᱤᱧ ᱥᱮ ᱛᱟᱨᱠᱚ ᱛᱮᱫ ᱫᱚ ᱢᱩᱛᱟᱹᱱ ᱪᱮᱛᱟᱱ ᱨᱮ ᱧᱩᱨᱩᱜᱼᱟ, ᱚᱱᱮ ᱚᱱᱠᱟᱱᱟᱜ ᱠᱚᱜᱮ ᱦᱩᱭᱩᱜ ᱠᱟᱱᱟ ᱡᱚᱱᱚᱝ ᱠᱟᱱᱣᱟ᱾ ᱟᱨ ᱚᱱᱟ ᱠᱟᱱᱣᱟ ᱟᱹᱲᱟᱹ ᱛᱟᱭᱚᱢ ᱨᱮᱫᱚ ᱡᱚᱝ, ᱦᱚᱸᱜᱼᱚ ᱱᱟ ᱡᱚᱝ ᱟᱹᱲᱟᱹ ᱡᱮᱱᱮᱫ ᱛᱟᱦᱮᱱᱟ᱾ ᱚᱱᱮ ᱚᱱᱠᱟᱱᱟᱜ ᱜᱮ ᱦᱩᱭᱩᱜ ᱠᱟᱱᱟ ᱡᱚᱱᱚᱝ ᱠᱟᱱᱣᱟ ᱫᱚ᱾ ᱚᱠᱟ ᱠᱚ ᱠᱟᱱᱣᱟ ᱟᱹᱲᱟᱹ ᱨᱮᱱᱟᱜ ᱛᱟᱹᱯᱤᱧ ᱥᱮ ᱛᱟᱨᱠᱚ ᱛᱮᱫ ᱫᱚ ᱢᱩᱛᱟᱹᱱ ᱪᱮᱛᱟᱱ ᱨᱮ ᱧᱩᱨᱩᱜᱼᱟ, ᱚᱱᱮ ᱚᱱᱠᱟᱱᱟᱜ ᱠᱚᱜᱮ᱾ ᱟᱫᱚ ᱚᱱᱟ ᱟᱨᱦᱚᱸ ᱠᱟᱱᱣᱟ ᱟᱹᱲᱟᱹ ᱛᱟᱭᱚᱢ ᱨᱮᱦᱚᱸ ᱚᱱᱟ ᱡᱚᱝ ᱟᱹᱲᱟᱹ ᱫᱚ ᱡᱮᱱᱮᱡ ᱛᱟᱦᱮᱱᱟ᱾ ᱚᱱᱮ ᱚᱱᱠᱟᱱᱟᱜ ᱠᱚᱜᱮ ᱦᱩᱭᱩᱜ ᱠᱟᱱᱟ ᱡᱚᱱᱚᱝ ᱠᱟᱱᱣᱟ ᱫᱚ᱾ ᱟᱫᱚ ᱚᱱᱟ ᱫᱚ ᱚᱠᱟ ᱞᱮᱠᱟ? ᱱᱚᱰᱮᱧ ᱚᱞᱮᱫᱼᱟ, ᱥᱮᱨᱮᱧ ᱡᱚᱝ ᱠᱟᱱᱟᱭ᱾ ᱞᱟᱸᱫᱟ ᱡᱚᱝ ᱠᱟᱱᱟᱭ, ᱨᱟᱜ ᱡᱚᱝ ᱠᱟᱱᱟᱭ, ᱦᱚᱸᱜᱼᱚ ᱱᱚᱝᱠᱟᱱᱟᱜ᱾ ᱚᱱᱮ ᱥᱮᱨᱮᱧ, ᱤᱱᱟᱹ ᱛᱟᱭᱚᱢ ᱨᱮ ᱢᱮᱱᱟᱜᱼᱟ ᱡᱚᱝ᱾ ᱦᱚᱸᱜᱼᱚ ᱱᱟ ᱫᱚ ᱡᱮᱱᱮᱫ ᱟᱠᱟᱱᱟ ᱦᱟᱸᱜ᱾ ᱥᱮᱨᱮᱧ ᱫᱚ ᱦᱩᱭᱩᱜ ᱠᱟᱱᱟ ᱠᱟᱱᱣᱟ, ᱤᱱᱟᱹ ᱛᱟᱭᱚᱢ ᱨᱮ ᱡᱚᱝ ᱫᱚ ᱡᱮᱱᱮᱡ ᱟᱠᱟᱱᱟ ᱥᱮᱨᱮᱧ ᱱᱟᱜ ᱛᱟᱭᱚᱢ ᱨᱮ ᱡᱚᱝ᱾ ᱟᱫᱚ ᱱᱚᱜᱼᱚ ᱱᱚᱝᱠᱟᱱᱟᱜ ᱜᱮ ᱦᱩᱭᱩᱜ ᱠᱟᱱᱟ ᱡᱚᱱᱚᱝ ᱠᱟᱱᱣᱟ ᱫᱚ᱾ ᱟᱫᱚ ᱦᱚᱸᱜᱼᱚᱭ ᱦᱩᱭᱩᱜ ᱠᱟᱱᱟ ᱠᱟᱱᱣᱟ ᱠᱚᱨᱮᱱᱟᱜ ᱪᱩᱨᱤᱛ ᱠᱟᱛᱷᱟ ᱫᱚᱵᱚᱱ ᱜᱟᱞᱢᱟᱨᱟᱣ ᱠᱮᱜᱼᱟ᱾ ᱟᱫᱚ ᱱᱤᱭᱟᱹ ᱜᱟᱞᱢᱟᱨᱟᱣ ᱚᱠᱟ ᱞᱮᱠᱟ ᱵᱮᱱ ᱵᱩᱡᱮᱫ ᱛᱟᱵᱚᱱᱟ, ᱚᱱᱟ ᱫᱚ ᱦᱟᱸᱜ ᱵᱚᱱ ᱱᱤᱦᱟᱹᱛ ᱵᱚᱱ ᱢᱮᱱ ᱜᱮᱭᱟ ᱦᱟᱸᱜ᱾ ᱟᱫᱚ ᱤᱱᱟᱹ ᱛᱟᱭᱚᱢ ᱫᱚ ᱢᱮᱱᱟᱜᱼᱟ ᱠᱟᱱᱣᱟ ᱨᱮᱱᱟᱜ ᱛᱚᱨᱚᱱ ᱠᱟᱛᱷᱟ᱾ ᱟᱫᱚ ᱚᱱᱟ ᱦᱟᱸᱜ ᱛᱟᱭᱚᱢ ᱵᱷᱤᱰᱤᱭᱳ ᱨᱮᱫᱚ ᱵᱚᱱ ᱧᱟᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱫᱚᱦᱲᱟ ᱛᱮ ᱟᱨᱚ ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱡᱚᱦᱟᱨ᱾